ᱟᱵᱚ ᱥᱟᱱᱛᱟᱲ ᱦᱚᱲ ᱠᱚ ᱪᱮᱫ ᱞᱮᱠᱟ ᱨᱮ ᱵᱟᱵᱚ ᱰᱮᱵᱷᱞᱚᱯᱚᱜ ᱠᱟᱱᱟ? ᱮᱠ ᱨᱮ ᱥᱚᱨᱠᱟᱨ ᱜᱮ ᱵᱟᱭ ᱪᱟᱦᱮ ᱟᱵᱚ ᱵᱚ ᱰᱮᱵᱷᱞᱚᱯᱚᱜᱼᱟ ᱢᱮᱱᱛᱮ᱾ ᱟᱨ ᱡᱟᱦᱟᱸᱭ ᱥᱚᱨᱠᱟᱨ ᱜᱮ ᱦᱮᱡ ᱮᱱ, ᱡᱟᱦᱟᱸᱭ ᱯᱟᱨᱴᱤ ᱜᱮ ᱦᱮᱡ ᱮᱱ, ᱠᱮᱵᱮ ᱵᱤ ᱵᱟᱭ ᱪᱟᱦᱟᱣᱟ ᱡᱮ ᱟᱵᱚ ᱟᱹᱫᱤᱵᱟᱹᱥᱤ ᱦᱚᱲ ᱵᱚ ᱰᱮᱵᱷᱞᱚᱯᱚᱜᱼᱟ ᱢᱮᱱᱛᱮ᱾ ᱫᱩᱭ ᱨᱮ ᱟᱵᱚ ᱥᱟᱱᱛᱟᱲ ᱦᱚᱲ ᱠᱚ ᱴᱟᱭᱤᱢ ᱨᱮᱱᱟᱜ ᱵᱷᱮᱞᱩ ᱵᱟᱵᱚ ᱵᱟᱲᱟᱭ ᱫᱟᱲᱮᱭᱟᱜ ᱠᱟᱱᱟ᱾ ᱚᱠᱟ ᱴᱟᱭᱤᱢ ᱨᱮ ᱟᱵᱚ ᱵᱚ ᱚᱞᱚᱜ ᱨᱮᱱᱟᱜ ᱠᱟᱛᱷᱟ, ᱚᱞ ᱯᱟᱲᱦᱟᱣ ᱠᱟᱛᱮ ᱡᱮ ᱯᱩᱭᱥᱟᱹ ᱵᱚ ᱤᱱᱠᱟᱢ ᱰᱟᱦᱟᱨ ᱨᱮ ᱵᱚ ᱪᱟᱞᱟᱜ ᱠᱟᱛᱷᱟ, ᱚᱱᱟ ᱴᱟᱭᱤᱢ ᱨᱮᱫᱚ ᱵᱚ ᱢᱚᱥᱛᱤ ᱠᱮᱜᱼᱟ᱾ ᱟᱨ ᱛᱤᱱ ᱡᱚᱦᱚᱜ ᱮᱱᱟᱨᱡᱤ ᱠᱚ ᱫᱟᱲᱮ ᱠᱚ ᱪᱟᱵᱟᱭᱮᱱᱟ, ᱛᱟᱭᱚᱢ ᱛᱮ ᱯᱩᱭᱥᱟᱹ ᱵᱚ ᱩᱭᱦᱟᱹᱨᱟ᱾ ᱩᱱ ᱡᱚᱦᱚᱜ ᱢᱟ ᱫᱟᱲᱮ ᱠᱚ ᱮᱱᱟᱨᱡᱤ ᱢᱟ ᱪᱟᱵᱟᱭᱮᱱᱟ, ᱟᱨ ᱚᱠᱟ ᱨᱮ ᱯᱩᱭᱥᱟᱹ ᱫᱚᱢ ᱤᱱᱠᱟᱢᱟ? ᱚᱱᱟ ᱫᱚ ᱜᱟᱨᱰᱤᱭᱟᱱ ᱦᱩᱱᱟᱹᱝ ᱜᱤᱫᱽᱨᱟᱹ ᱠᱚ ᱜᱟᱭᱤᱰ ᱨᱮᱠᱚ ᱨᱮᱱᱟᱜ ᱠᱟᱛᱷᱟ, ᱜᱟᱨᱰᱤᱭᱟᱱ ᱦᱚᱸ ᱵᱩᱡᱷᱟᱹᱣ ᱫᱚᱨᱠᱟᱨ᱾ ᱟᱨ ᱢᱤᱫᱴᱮᱱ ᱤᱢᱯᱚᱨᱴᱮᱱᱴ ᱠᱟᱛᱷᱟ, ᱜᱤᱫᱽᱨᱟᱹ ᱚᱠᱟ ᱞᱮᱠᱟᱱ ᱜᱤᱫᱽᱨᱟᱹ ᱥᱟᱞᱟᱜ ᱮ ᱡᱚᱴᱟᱣ ᱠᱟᱱᱟ, ᱴᱚᱞᱟ ᱨᱮᱱᱟᱜ ᱯᱚᱨᱤᱵᱮᱥ ᱪᱮᱫ, ᱴᱚᱞᱟ ᱨᱮᱱᱟᱜ ᱯᱚᱨᱤᱵᱮᱥ ᱤᱫᱤ ᱠᱟᱛᱮ ᱟᱡᱟᱜ ᱵᱷᱚᱵᱤᱥᱥᱚᱛ ᱪᱮᱛᱟᱱ ᱨᱮ ᱠᱟᱛᱷᱟ᱾ ᱴᱚᱞᱟ ᱨᱮᱱᱟᱜ ᱯᱚᱨᱤᱵᱮᱥ ᱦᱚᱸ ᱵᱚᱫᱚᱞ ᱫᱚᱨᱠᱟᱨ, ᱜᱤᱫᱽᱨᱟᱹ ᱵᱮᱥ ᱰᱟᱦᱟᱨ ᱛᱮ ᱪᱟᱞᱟᱜ ᱫᱚᱨᱠᱟᱨ᱾ ᱚᱱᱟ ᱨᱤᱧ ᱱᱮᱦᱚᱨ ᱠᱚᱣᱟ ᱟᱵᱚᱨᱮᱱ ᱴᱚᱞᱟ ᱨᱮᱱ ᱥᱤᱠᱠᱷᱤᱛ ᱦᱚᱲ ᱠᱚ, ᱜᱤᱫᱽᱨᱟᱹ ᱠᱚ ᱵᱮᱥ ᱦᱚᱨ ᱩᱫᱩᱜ ᱰᱟᱦᱟᱨ ᱩᱫᱩᱜ ᱟᱠᱚ ᱯᱮ ᱛᱟᱵᱚ᱾ ᱵᱟᱠᱚ ᱵᱩᱡᱷᱟᱹᱣ ᱨᱮᱦᱚᱸ ᱜᱮ ᱵᱟᱨ ᱵᱟᱨ ᱵᱩᱡᱷᱟᱹᱣ ᱟᱠᱚ ᱢᱟ᱾ ᱢᱤᱫ ᱦᱚᱲ ᱵᱩᱡᱷᱟᱹᱣ ᱦᱚᱸ ᱠᱚᱥᱴᱚ ᱫᱷᱟᱨᱟ ᱜᱮᱭᱟ, ᱟᱵᱚ ᱥᱟᱱᱛᱟᱲ ᱦᱚᱲ ᱠᱟᱹᱡ ᱩᱱᱟᱹᱜ ᱞᱟᱜᱮ ᱵᱟᱠᱚ ᱵᱩᱡᱷᱟᱹᱣᱟ, ᱯᱷᱤᱨ ᱵᱷᱤ ᱵᱩᱡᱷᱟᱹᱣ ᱟᱠᱚ ᱢᱟ ᱛᱟᱵᱚ᱾ ᱢᱤᱫ ᱵᱟᱨ ᱦᱚᱲ ᱵᱚ ᱥᱮᱬᱟ ᱦᱚᱲ ᱮᱱ ᱛᱮᱫᱚ ᱥᱟᱱᱛᱟᱲ ᱦᱟᱸᱜ ᱡᱚᱛᱚ ᱠᱚ ᱰᱮᱵᱷᱞᱚᱯ ᱢᱮᱱᱛᱮ ᱫᱚ ᱵᱟᱝᱟ᱾ ᱡᱚᱛᱚ ᱦᱚᱲ ᱜᱮᱵᱚ ᱥᱮᱬᱟ ᱦᱚᱲᱚᱜ ᱢᱟ, ᱡᱚᱛᱚ ᱦᱚᱲ ᱜᱮ ᱯᱩᱭᱥᱟᱹ ᱵᱚ ᱤᱱᱠᱚᱢ ᱢᱟ, ᱛᱚᱵᱮ ᱮᱱᱟᱝ ᱟᱵᱚ ᱵᱚ ᱠᱮᱴᱮᱡᱚᱜᱼᱟ᱾ ᱡᱚᱛᱚ ᱦᱚᱲ ᱚᱞ ᱯᱟᱲᱦᱟᱜ ᱢᱟ, ᱥᱤᱠᱠᱷᱤᱛᱚᱜ ᱢᱟ ᱵᱚ, ᱛᱚᱵᱮ ᱮᱱᱟᱝ ᱥᱚᱨᱠᱟᱨ ᱱᱟᱦᱟᱜ ᱵᱚ ᱠᱩᱞᱤ ᱫᱟᱲᱮᱭᱟᱭᱟ ᱡᱟᱦᱟᱸ ᱟᱵᱚ ᱪᱮᱛᱟᱱ ᱨᱮ ᱚᱛᱛᱟᱪᱟᱨᱮᱜᱼᱟᱭ᱾ ᱟᱵᱚ ᱴᱷᱮᱱ ᱫᱚ ᱥᱤᱠᱠᱷᱟ ᱦᱚᱸ ᱵᱟᱹᱪᱩᱜ ᱟᱹᱱᱤᱡ, ᱫᱩᱭ ᱨᱮ ᱚᱨᱛᱷᱚ ᱦᱚᱸ ᱵᱟᱹᱪᱩᱜ ᱟᱹᱱᱤᱡ, ᱯᱩᱭᱥᱟᱹ ᱦᱚᱸ ᱵᱟᱹᱪᱩᱜ ᱟᱹᱱᱤᱡ, ᱚᱠᱟ ᱞᱮᱠᱟᱛᱮ ᱟᱢᱮᱢ ᱠᱚᱥᱪᱮᱱ ᱨᱩᱣᱟᱹᱲ ᱫᱟᱲᱮᱭᱟᱜᱼᱟ? ᱟᱵᱚ ᱵᱚ ᱠᱩᱞᱤ ᱫᱟᱲᱮᱭᱟᱭ ᱠᱟᱱᱟ᱾ ᱚᱱᱟ ᱠᱷᱟᱹᱛᱤᱨ ᱟᱵᱚᱣᱟᱜ ᱧᱩᱛᱩᱢ ᱛᱮ ᱟᱹᱰᱤ ᱜᱟᱱ ᱨᱟᱡᱽᱱᱤᱛᱤᱭᱮᱜᱼᱟ, ᱠᱳᱴᱤ ᱠᱳᱴᱤ ᱴᱟᱠᱟ ᱠᱚ ᱡᱚᱢᱮᱜᱼᱟ, ᱟᱵᱚ ᱧᱩᱛᱩᱢ ᱛᱮ ᱦᱟᱱᱟ ᱱᱟᱣᱟ ᱡᱳᱡᱚᱱᱟ ᱢᱮᱱ ᱠᱟᱛᱮ ᱠᱚ ᱡᱚᱢᱮᱜᱼᱟ ᱯᱩᱭᱥᱟᱹ ᱠᱚ᱾ ᱟᱵᱚ ᱵᱟᱵᱚ ᱴᱷᱤᱠᱟᱹ ᱫᱟᱲᱮᱭᱟᱜ ᱠᱟᱱᱟ, ᱴᱷᱤᱠᱟᱹ ᱞᱟᱹᱜᱤᱫ ᱦᱚᱸ ᱵᱟᱵᱚ ᱪᱟᱦᱟᱣᱮᱜᱼᱟ᱾ ᱵᱚᱫᱚᱞᱚᱜ ᱢᱟ ᱛᱟᱵᱚ, ᱯᱚᱨᱤᱵᱚᱨᱛᱚᱱ ᱟᱹᱜᱩᱭ ᱢᱟ᱾